ᱠᱚ ᱧᱟᱢᱚᱜ ᱠᱟᱱᱟ᱾ ᱦᱮᱸ? ᱟᱵᱚ ᱥᱮᱫ ᱫᱚ ᱢᱟᱨᱟᱝ ᱢᱟᱨᱟᱝ ᱵᱤᱞᱰᱤᱝ ᱵᱟᱹᱱᱩᱜᱼᱟ ᱛᱟᱵᱚᱱ, ᱱᱚᱛᱮ ᱫᱚ ᱦᱟᱱᱮ ᱤᱭᱟᱹ ᱴᱩᱯᱤ ᱠᱚ ᱚᱪᱚᱜ ᱜᱚᱫᱚᱜᱼᱟ᱾ ᱦᱮᱸ ᱡᱮ, ᱱᱚᱜᱼᱚᱭ ᱱᱚᱝᱠᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱠᱚᱨᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱥᱮᱱᱟᱜ ᱟᱬᱜᱟᱛ ᱠᱷᱚᱱ ᱮᱛᱚᱦᱚᱵ ᱦᱩᱭᱩᱜ ᱠᱟᱱᱟ ᱛᱟᱵᱚᱱ ᱵᱞᱚᱜ᱾ ᱟᱨ ᱧᱮᱞ ᱫᱟᱲᱮᱭᱟᱜ ᱠᱟᱱᱟ ᱯᱮ, ᱱᱟᱥᱮ ᱱᱟᱥᱮ ᱠᱩᱲᱦᱟᱹ ᱟᱠᱟᱫ ᱛᱟᱵᱚᱱ᱾ ᱛᱚ ᱵᱟᱡᱟᱣ ᱦᱩᱭ 7:30, 8ᱴᱟ ᱜᱟᱱ ᱵᱟᱡᱟᱣ ᱜᱚᱫᱚᱜ ᱠᱟᱱᱟ ᱛᱟᱵᱚᱱ᱾ ᱟᱨ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ, ᱚᱠᱟ ᱥᱮᱫ ᱪᱟᱞᱟᱣ ᱦᱩᱭᱩᱜ ᱠᱟᱱᱟ, ᱪᱮᱫ ᱠᱚ ᱪᱤᱠᱟᱹ ᱦᱩᱭᱩᱜ ᱠᱟᱱᱟ᱾ ᱟᱨ ᱥᱮᱛᱟᱜ ᱨᱮ ᱛᱟᱵᱚᱱ ᱪᱟᱹᱞᱩ ᱟᱠᱟᱱᱟ, ᱟᱫᱚ ᱪᱷᱩᱴᱟᱹᱣ ᱟᱠᱟᱱᱟ ᱟᱲᱟᱜ ᱩᱛᱩ᱾ ᱟᱞᱮ ᱫᱚ ᱟᱲᱟᱜ ᱜᱮᱞᱮ ᱩᱛᱩᱭᱟ ᱛᱟᱵᱚᱱ, ᱯᱩᱨᱟᱹ ᱫᱟᱞᱟᱭ ᱫᱟᱞᱟᱭ ᱵᱟᱦᱟ ᱛᱩᱲᱤ ᱟᱲᱟᱜ ᱞᱮ ᱩᱛᱩᱭᱮᱫᱼᱟ ᱛᱮᱦᱮᱧ ᱫᱚ᱾ ᱫᱤᱱ ᱜᱮ ᱟᱲᱟᱜ ᱞᱮ ᱩᱛᱩᱭᱟ᱾ ᱦᱟᱹᱨᱭᱟᱹᱲ ᱦᱟᱹᱨᱭᱟᱹᱲ ᱟᱲᱟᱜ᱾ ᱟᱨ ᱱᱚᱛᱮ ᱫᱚ ᱫᱟᱠᱟ ᱦᱩᱭ ᱠᱟᱱᱟ, ᱠᱚᱢ ᱜᱮᱭᱟᱞᱮ ᱦᱚᱲ ᱱᱤᱭᱟᱹ ᱵᱚᱨᱥᱟ, ᱚᱱᱟᱛᱮ ᱦᱩᱰᱤᱧ ᱦᱩᱰᱤᱧᱟᱜ ᱞᱮ ᱫᱟᱠᱟᱭᱮᱫᱼᱟ ᱛᱟᱵᱚᱱ᱾ ᱟᱨ ᱪᱟ ᱞᱚᱞᱚ ᱠᱟᱱᱟ, ᱫᱟᱹᱛᱟᱹᱱᱤ ᱦᱚᱸ ᱟᱹᱣᱨᱤ ᱱᱟᱜ ᱫᱟᱹᱛᱟᱹᱱᱤ ᱦᱩᱭᱩᱜᱼᱟ᱾ ᱫᱟᱹᱛᱟᱹᱱᱤ ᱵᱟᱲᱟ ᱞᱮᱱᱠᱷᱟᱱ ᱪᱟ ᱠᱚ ᱧᱩ ᱦᱩᱭᱩᱜᱼᱟ, ᱟᱨ ᱦᱚᱲ ᱡᱟᱣᱨᱟᱜ ᱠᱚ ᱦᱚᱦᱚ ᱠᱟᱜᱼᱟ᱾ ᱟᱨ ᱛᱟᱵᱚᱱ ᱱᱚᱜᱼᱚᱭ ᱱᱚᱣᱟ ᱨᱮᱭᱟᱜ ᱜᱮ ᱱᱟᱜ ᱞᱮ ᱩᱛᱩᱭᱮᱫᱼᱟ ᱛᱟᱵᱚᱱ ᱛᱩᱲᱤ ᱟᱲᱟᱜ ᱫᱚ᱾ ᱦᱚᱞᱟ ᱚᱸᱰᱮ ᱥᱤ ᱠᱮᱜᱼᱟ ᱪᱮ ᱛᱟᱵᱚᱱ, ᱮᱱᱠᱷᱟᱱ ᱱᱚᱜᱼᱚᱭ ᱱᱚᱣᱟ ᱠᱚᱫᱚᱧ ᱥᱤ, ᱚᱱᱟ ᱛᱟᱞᱟ ᱛᱟᱞᱟ ᱛᱮ ᱛᱟᱦᱮᱸᱭᱟ, ᱮᱱᱠᱷᱟᱱ ᱫᱚ ᱱᱚᱣᱟ ᱠᱚᱫᱚᱞᱮ ᱜᱮᱫ ᱠᱮᱜᱼᱟ᱾ ᱟᱨ ᱱᱚᱜᱼᱚ ᱱᱚᱣᱟ ᱜᱮ ᱦᱚᱫ ᱵᱟᱲᱟ ᱠᱟᱛᱮᱫ ᱩᱛᱩ ᱦᱩᱭᱩᱜ ᱠᱟᱱᱟ᱾ ᱟᱨ ᱱᱚᱣᱟ ᱜᱟᱢᱞᱟ ᱨᱮᱫᱚ ᱛᱟᱵᱚᱱ ᱢᱤᱫ ᱜᱟᱢᱞᱟ ᱢᱮᱱᱟᱜᱼᱟ ᱵᱟᱦᱟ ᱠᱚᱯᱤ, ᱛᱚ ᱱᱚᱣᱟ ᱠᱚᱫᱚ ᱱᱟᱜ ᱯᱩᱨᱟᱹ ᱤᱭᱟᱹ ᱞᱮ ᱮᱢᱟ ᱠᱚ ᱠᱟᱱᱟ, ᱢᱮᱨᱚᱢ᱾ ᱟᱨ ᱱᱚᱛᱮ ᱨᱮ ᱛᱟᱵᱚᱱ ᱢᱮᱨᱚᱢ ᱫᱚ ᱢᱮᱱᱟᱜ ᱠᱚᱣᱟ ᱱᱟᱜ᱾ ᱩᱱᱠᱩ ᱱᱚᱜᱼᱚ ᱠᱚᱨᱮ ᱞᱮ ᱮᱢᱟ ᱠᱚ ᱠᱟᱱᱟ᱾ ᱟᱨ ᱵᱟᱠᱷᱟᱱ ᱡᱟᱦᱟᱸ ᱛᱤᱱ ᱨᱮᱱᱟᱜ ᱨᱟᱲᱟᱭᱮᱫ ᱠᱚᱣᱟ, ᱩᱱ ᱡᱚᱦᱚᱜ ᱞᱮ ᱮᱢᱟ ᱠᱚ ᱠᱟᱱᱟ ᱛᱟᱵᱚᱱ᱾ ᱩᱱᱠᱩ ᱡᱩᱢᱲᱤ ᱠᱚ ᱪᱮᱫ ᱞᱮᱠᱟ ᱠᱚ ᱫᱟᱹᱲ ᱦᱮᱡ ᱮᱱᱟ, ᱢᱮᱱᱟᱜ ᱠᱚᱣᱟ ᱯᱟᱞᱮ ᱡᱚᱢᱟᱜ ᱜᱮ ᱮᱢᱟ ᱞᱮ ᱠᱟᱱᱟ᱾ ᱟᱨ ᱨᱟᱵᱟᱝ ᱛᱮ ᱛᱟᱠᱚ ᱡᱟᱹᱨᱩ ᱡᱚᱱᱛᱩ ᱠᱚ ᱵᱩᱡᱷᱟᱹᱜ ᱠᱟᱱᱟ, ᱚᱱᱟᱛᱮ ᱚᱱᱟ ᱛᱤᱨᱯᱚᱞ ᱠᱚᱫᱚ ᱚᱪᱚᱜ ᱠᱟᱱᱟ ᱛᱟᱵᱚᱱ᱾ ᱥᱮᱛᱟᱜ ᱱᱟᱥᱮᱱᱟᱜ ᱥᱤᱛᱩᱝ ᱵᱟᱡᱟᱣ ᱫᱚᱨᱠᱟᱨ, ᱵᱟᱠᱷᱟᱱ ᱠᱚ ᱠᱟᱱᱴᱟ ᱠᱩᱱᱴᱩᱜ ᱠᱟᱱᱟ ᱛᱟᱵᱚᱱ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱛᱟᱵᱚᱱ ᱰᱤᱰᱷᱟᱹᱲᱤ, ᱰᱤᱰᱷᱟᱹᱲᱤ ᱦᱚᱸ ᱵᱟᱹᱭ ᱵᱟᱹᱭᱛᱮ ᱢᱟᱨᱟᱝ ᱤᱫᱤ ᱜᱚᱫᱚᱜ ᱠᱟᱱᱟ ᱱᱟᱜ ᱱᱚᱜᱼᱚᱭ᱾ ᱟᱨ ᱵᱤᱞᱤ ᱞᱮᱱᱠᱷᱟᱱ ᱯᱩᱨᱟᱹ ᱵᱚ ᱡᱚᱢᱟ᱾ ᱟᱨ ᱱᱚᱛᱮ ᱨᱮᱯᱮ ᱧᱮᱞ ᱫᱟᱲᱮᱭᱟᱭ ᱠᱟᱱᱟ ᱵᱩᱰᱤ ᱛᱟᱵᱚᱱ, ᱯᱩᱨᱟᱹᱭ ᱪᱷᱩᱴᱟᱹᱣ ᱠᱟᱱᱟ ᱡᱳᱨᱥᱳᱨ ᱥᱮᱛᱟᱜ ᱠᱷᱚᱱ ᱜᱩᱨᱤᱡ ᱜᱤᱰᱤ᱾ ᱵᱟᱪᱮ? ᱟᱨ ᱥᱟᱸᱜᱮ ᱰᱟᱹᱝᱨᱤ ᱛᱟᱞᱮ ᱱᱤᱭᱟᱹ ᱵᱟᱨᱥᱤᱧ ᱢᱟ ᱟᱴᱴᱤ ᱜᱟᱱ ᱠᱚ ᱦᱩᱭ ᱟᱠᱟᱱᱟ᱾ ᱮᱱᱠᱷᱟᱱ ᱫᱚ ᱜᱩᱨᱤᱡ ᱢᱟ ᱰᱷᱮᱨᱚᱜ ᱜᱮᱭᱟ᱾ ᱟᱪᱪᱷᱟ ᱦᱩᱰᱤᱧ, ᱯᱩᱨᱟᱹ ᱜᱩᱨᱤᱡ ᱜᱤᱰᱤᱭᱟ, ᱤᱭᱟᱹᱛᱮ, ᱠᱩᱰᱤ ᱛᱮᱢ ᱜᱩᱨᱤᱡᱟ? ᱦᱚᱸ, ᱵᱷᱟᱹᱨᱤᱭᱮᱜᱼᱟᱢ? ᱦᱳᱭ, ᱞᱟᱜᱮ ᱞᱟᱜᱮ, ᱦᱮᱸ? ᱱᱚᱰᱮ ᱛᱟᱵᱚᱱ ᱯᱷᱚᱨᱮᱥᱴᱟᱨ ᱢᱤᱴᱤᱝ ᱪᱟᱹᱞᱩ ᱟᱠᱟᱱᱟ᱾ କିଛି ସ୍ତ୍ରୀ ଲୋକ ଆମର ସେପଟରୁ ଆସିକି ଏଇଠି ଦାନ୍ତକାଠି ଇଏ କରୁଛୁ। ᱚᱱᱟ ᱢᱤᱴᱤᱝ ᱠᱷᱚᱱ ᱫᱚ ᱦᱮᱡ ᱦᱩᱭᱱᱟ, ᱫᱟᱠᱟ ᱠᱚ ᱡᱚᱢ ᱦᱩᱭᱱᱟ᱾ ᱟᱨ ᱫᱟᱠᱟ ᱡᱚᱢ ᱯᱚᱨᱮ ᱠᱟᱛᱮᱫ ᱱᱟᱜ ᱱᱤᱛᱚᱜ ᱫᱚ ᱨᱮᱰᱤ ᱟᱛᱮᱫ ᱵᱚ ᱚᱰᱚᱠ ᱟᱠᱟᱱᱟ ᱡᱷᱟᱲᱠᱷᱚᱸᱰ ᱫᱤᱥᱚᱢ ᱛᱟᱵᱚᱱ ᱦᱟᱛᱟ ᱵᱟᱡᱟᱨ᱾ ᱛᱚ ᱪᱮᱫ ᱠᱷᱟᱹᱛᱤᱨ ᱱᱟᱜ ᱵᱚ ᱪᱟᱞᱟᱜ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ᱾ ᱰᱟᱞᱟ ᱜᱟᱹᱰᱤ ᱤᱫᱤ ᱠᱟᱛᱮᱫ ᱪᱟᱞᱟᱜ ᱠᱟᱱᱟ, ᱢᱟᱱᱮ ᱢᱟᱨᱟᱝ ᱫᱷᱟᱨᱟ ᱥᱟᱢᱟᱱ ᱜᱮ ᱱᱟᱜ ᱵᱚ ᱟᱹᱜᱩᱭᱟ᱾ ᱟᱫᱚ ᱪᱮᱫ ᱥᱟᱢᱟᱱ ᱱᱟᱜ ᱵᱚ ᱟᱹᱜᱩᱭᱟ, ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ᱾ ᱟᱨ ᱚᱠᱚᱭ ᱠᱚ ᱱᱟᱜ ᱪᱟᱞᱟᱜ ᱠᱟᱱᱟ, ᱢᱟᱲᱟᱝ ᱥᱮᱫ ᱵᱚ ᱧᱟᱯᱟᱢᱟ᱾ ᱪᱚᱞᱚ ᱵᱚᱱ ᱥᱴᱟᱨᱴ ᱜᱚ᱾ ᱛᱟᱵᱚᱱᱟ ᱨᱟᱭᱨᱚᱝᱯᱩᱨ ᱞᱮ ᱥᱮᱴᱮᱨ ᱮᱱᱟ ᱟᱨ ᱱᱚᱰᱮᱱᱟᱜ ᱵᱟᱹᱵᱩ ᱛᱟᱹᱠᱤᱱ ᱞᱮ ᱵᱷᱟᱹᱨᱤ ᱛᱚᱨᱟᱭᱮᱫ ᱠᱤᱱ ᱛᱟᱵᱚᱱ᱾ ᱟᱨ ᱦᱮᱡ ᱟᱠᱟᱱᱟᱞᱮ ᱟᱞᱮ ᱫᱚ ᱛᱟᱵᱚᱱ ᱮᱠ, ᱫᱩᱭ, ᱛᱤᱱ, ᱪᱟᱨ ᱡᱚᱱ᱾ ᱟᱨ ᱢᱤᱫᱴᱟᱝ ᱠᱟᱹᱞᱩ ᱫᱚ ᱛᱟᱞᱮ ᱚᱠᱟᱭᱮᱱ ᱪᱚ ᱦᱟᱸᱜ᱾ ᱟᱨ ᱱᱚᱛᱮ ᱫᱚ ᱨᱤᱞᱥ ᱪᱟᱹᱞᱩ ᱵᱮᱱᱟᱣ ᱠᱟᱱᱟ ᱛᱟᱵᱚᱱ᱾ ᱫᱚᱞᱮ ᱥᱮᱴᱮᱨ ᱟᱠᱟᱱᱟ ᱢᱟᱠᱲᱤ ᱜᱷᱟᱹᱴᱤ, ᱯᱟᱨᱚᱢ ᱜᱚᱫ ᱟᱠᱟᱱᱟ ᱞᱮ᱾ ᱱᱩᱠᱤᱱ ᱛᱟᱵᱚᱱ ᱦᱮᱨᱯᱚᱞ ᱟᱨ ᱠᱷᱟᱞᱟᱥᱤ ᱫᱚ ᱱᱚᱛᱮ ᱨᱮᱠᱤᱱ ᱫᱩᱲᱩᱵ ᱟᱠᱟᱱᱟ᱾ ᱟᱨ ᱱᱚᱣᱟ ᱟᱹᱛᱩ ᱫᱚ ᱦᱩᱭᱩᱜ ᱠᱟᱱᱟ ᱛᱟᱵᱚᱱ ᱱᱟᱨᱟᱭᱚᱱᱯᱩᱨ᱾ ᱛᱟᱨᱯᱚᱨᱮ ᱱᱟᱜ ᱛᱤᱨᱤᱝ ᱞᱮ ᱥᱮᱴᱮᱨᱚᱜᱼᱟ᱾ ᱟᱞᱮᱭᱟᱜ ᱵᱩᱨᱩ ᱨᱮ᱾ ᱟᱞᱮᱭᱟᱜ ᱵᱩᱨᱩ ᱨᱮ᱾ ᱫᱟᱠᱟ ᱡᱚᱢ ᱞᱮ᱾ ᱫᱟᱠᱟ ᱞᱮ ᱡᱚᱢ ᱞᱮ ᱟᱨ ᱪᱮᱫ ᱠᱚ? ᱠᱷᱟᱹᱡᱟᱹᱲᱤ᱾ ᱚ ᱦᱚᱸ᱾ ᱟᱨ ᱱᱚᱜᱼᱚᱭ ᱱᱚᱣᱟ ᱜᱮ ᱦᱩᱭᱩᱜ ᱛᱟᱵᱚᱱᱟ ᱱᱟᱨᱟᱱᱯᱩᱨ᱾ ᱯᱷᱩᱴᱵᱚᱞ ᱜᱚᱰᱟ᱾ ᱯᱷᱩᱴᱵᱚᱞ ᱜᱚᱰᱟ, ᱥᱯᱳᱨᱴ ᱠᱚ ᱛᱟᱡᱟ ᱦᱩᱭᱩᱜᱼᱟ᱾ Mini stadium. ᱛᱚ ᱴᱷᱤᱠ ᱜᱮᱭᱟ, ᱢᱟᱲᱟᱝ ᱥᱮᱫ ᱵᱚ ᱪᱟᱞᱟᱣ ᱞᱮᱱ ᱜᱮ᱾ ᱟᱨ ᱯᱷᱟᱭᱱᱟᱞ ᱛᱟᱵᱚᱱᱟ ᱛᱤᱨᱤᱝ ᱵᱟᱡᱟᱨ ᱞᱮ ᱥᱮᱴᱮᱨ ᱮᱱᱟ᱾ ᱟᱨ ᱢᱟᱱᱮ ᱛᱤᱨᱤᱝ ᱜᱮᱴ, ᱢᱟᱱᱮ ᱦᱟᱱᱛᱮ ᱳᱰᱤᱥᱟ, ᱱᱚᱛᱮ ᱡᱷᱟᱲᱠᱷᱚᱸᱰ᱾ ᱦᱟᱱᱛᱮ ᱫᱚ ᱡᱷᱟᱲᱠᱷᱚᱸᱰ, ᱱᱚᱛᱮ ᱫᱚ ᱳᱰᱤᱥᱟ᱾ ᱦᱳᱭ, ᱡᱮ ᱵᱚᱰᱟᱨ ᱛᱷᱟᱱᱟ ᱨᱮᱞᱮ ᱥᱮᱴᱮᱨᱟ, ᱢᱟᱱᱮ ᱛᱷᱟᱱᱟ᱾ ᱵᱚᱰᱟᱨ ᱨᱮᱫᱚ ᱵᱟᱞᱮ ᱥᱮᱴᱮᱨ ᱟᱠᱟᱱᱟ, ᱛᱤᱨᱤᱝ ᱛᱷᱟᱱᱟ᱾ ᱞᱟᱥᱴ᱾ ᱯᱩᱞᱤᱥ ᱠᱚ ᱵᱟᱹᱱᱩᱜ ᱠᱚᱣᱟ ᱛᱚ? ᱢᱮᱛᱟ ᱠᱚᱣᱟ, ᱵᱞᱚᱜ ᱵᱟᱞᱟ ᱠᱟᱱᱟᱞᱮ ᱟᱞᱮ ᱫᱚ, ᱟᱲᱟᱜ ᱠᱟᱞᱮ ᱯᱮ᱾ ᱵᱟᱠᱷᱟᱱ ᱯᱷᱮᱥᱵᱩᱠ ᱨᱮ, ᱤᱭᱩᱴᱩᱵᱽ ᱨᱮᱞᱮ ᱟᱲᱟᱜ ᱠᱟᱯᱮᱭᱟ᱾ ᱱᱚᱰᱮ ᱠᱷᱚᱱ ᱥᱟᱭᱥᱚᱝᱠᱚᱨ ᱪᱟᱞᱟᱜ ᱠᱟᱱᱟ ᱟᱵᱚ ᱳᱰᱤᱥᱟ ᱠᱷᱚᱱ᱾ ᱟᱨ ᱵᱚᱰᱚᱨ ᱨᱮᱱᱟᱜ ᱢᱟᱲᱟᱝ ᱥᱮᱫ ᱨᱮ ᱛᱟᱵᱚᱱ ᱢᱮᱱᱟᱜᱼᱟ, ᱱᱟᱥᱮᱱᱟᱜ ᱠᱚᱱᱴᱤᱱᱤᱭᱩ ᱛᱟᱦᱮᱱ ᱢᱟ᱾ ᱵᱚᱰᱚᱨ? ᱦᱳᱭ᱾ ᱡᱷᱟᱲᱠᱷᱚᱸᱰ ᱵᱚᱰᱚᱨ? ᱡᱷᱟᱲᱠᱷᱚᱸᱰ ᱵᱚᱰᱚᱨ᱾ ᱠᱷᱟᱹᱞᱤ ᱠᱷᱟᱹᱞᱤ ᱛᱮ ᱢᱚᱱᱮ ᱤᱧᱟᱜ ᱛᱟᱦᱮᱸᱭᱮᱱᱟ ᱛᱟᱨᱟᱞ ᱵᱟᱥᱟᱞ᱾ ᱠᱩᱞᱤ ᱞᱮᱜᱮ ᱢᱮᱥᱮ ᱡᱚᱣᱟᱱ᱾ ᱟᱨ ᱱᱟᱥᱮᱱᱟᱜ ᱫᱚ ᱡᱷᱟᱲᱠᱷᱚᱸᱰ ᱥᱮᱴᱮᱨᱚᱜ ᱢᱟᱲᱟᱝ ᱨᱮ ᱨᱟᱥᱛᱟ ᱠᱷᱟᱨᱟᱯ ᱧᱚᱜ ᱜᱮᱭᱟ᱾ ᱯᱩᱨᱟᱹ ᱠᱷᱟᱨᱟᱯ, ᱢᱟᱱᱮ ᱠᱷᱟᱨᱟᱯ᱾ ᱦᱮᱸ, ᱵᱟᱹᱵᱩ ᱫᱚ ᱛᱟᱦᱞᱮ ᱯᱟᱹᱪᱷᱞᱟᱹ ᱥᱮᱫ ᱞᱮᱸᱡᱮᱫ ᱤᱫᱤᱜ ᱠᱟᱱᱟ᱾ ᱪᱮ ᱢᱟᱲᱟᱝ ᱥᱮᱫ ᱮᱢ ᱞᱮᱸᱡᱮᱫᱚᱜ ᱠᱟᱱᱟ ᱵᱟᱝ? ᱦᱳᱭ᱾ ᱟᱹᱰᱤ ᱠᱷᱟᱛᱨᱟ ᱦᱚᱨ ᱠᱟᱱᱟ, ᱠᱷᱚᱛᱚᱨᱱᱟᱠ, ᱰᱮᱧᱡᱟᱨᱤᱭᱟᱥ᱾ ᱱᱚᱣᱟ ᱥᱤᱛᱩᱝ ᱨᱮᱱᱟᱜ ᱠᱟᱹᱢᱤᱭᱟ ᱯᱟᱞᱮ ᱜᱚᱴᱟ ᱠᱚᱢᱯᱞᱤᱴ ᱟᱠᱟᱱᱟ, ᱠᱷᱟᱹᱞᱤ ᱱᱮ ᱱᱚᱰᱮ ᱜᱮ ᱛᱟᱵᱚᱱ᱾ ᱩᱯᱚᱨᱤᱡ ᱜᱮ ᱵᱚᱰᱚᱨ᱾ ᱟᱨ ᱦᱟᱱᱮ ᱛᱟᱨᱟ ᱢᱟᱲᱟᱝ ᱨᱮ᱾ ᱦᱟᱫᱟᱲ ᱫᱷᱟᱯᱟᱲ᱾ ᱰᱚᱥᱴ ᱠᱚ ᱮᱴᱟᱜ ᱥᱮᱫ ᱟᱞᱚ ᱚᱴᱟᱝᱚᱜ ᱠᱷᱟᱹᱛᱤᱨ ᱛᱟᱵᱚᱱ ᱫᱟᱨᱮ ᱫᱚ ᱱᱤᱦᱟᱹᱛ ᱫᱚᱨᱠᱟᱨ, ᱚᱱᱟᱛᱮ ᱪᱮᱫ ᱞᱮᱠᱟ ᱟᱨᱟᱜ ᱪᱟᱵᱟ ᱱᱚᱜᱼᱚᱭ ᱱᱚᱣᱟ ᱵᱚᱰᱚᱨ ᱠᱟᱱᱟ᱾ ᱦᱳᱭ᱾ ᱱᱚᱜᱼᱚᱭ ᱛᱟᱵᱚ ᱵᱚᱰᱚᱨ᱾ ᱦᱟᱱᱛᱮ ᱪᱟᱞᱟᱣᱮᱱᱟ ᱴᱟᱴᱟ ᱦᱟᱛᱟ᱾ ᱠᱤᱞᱳᱢᱤᱴᱟᱨ ᱛᱟᱵᱚᱱ, ᱡᱟᱦᱟᱸ ᱴᱷᱮᱱ ᱟᱵᱚ ᱪᱟᱞᱟᱜ ᱠᱟᱱᱟ, ᱟᱨ 13 ᱠᱤᱞᱳᱢᱤᱴᱟᱨ ᱢᱟᱛᱨᱚ᱾ ᱦᱟᱛᱟ ᱱᱟᱦᱟᱜ ᱞᱮ ᱥᱮᱱᱚᱜ ᱠᱟᱱᱟ᱾ ᱦᱟᱛᱟ ᱫᱚ ᱱᱟᱦᱟᱜ 13 ᱠᱤᱞᱳᱢᱤᱴᱟᱨ ᱱᱚᱰᱮ ᱠᱷᱚᱱ ᱫᱚ᱾ ᱟᱨ ᱪᱚᱞᱚ, ᱱᱚᱰᱮ ᱠᱷᱚᱱ ᱫᱚ ᱦᱤᱱᱫᱤ ᱛᱮ ᱚᱞ ᱮᱦᱚᱵ ᱮᱱᱟ᱾ ᱥᱤᱝ, ᱪᱮᱫ ᱠᱚ ᱚᱞ ᱟᱠᱟᱱᱟ? ᱠᱟᱞᱤ ᱢᱚᱱᱫᱤᱨ᱾ ᱥᱤᱝ ᱥᱚᱨᱫᱟᱨ᱾ ᱴᱩᱥᱩ ᱠᱚ ᱵᱮᱱᱟᱣᱮᱫ ᱠᱚᱣᱟ᱾ ᱵᱟᱵᱟ᱾ ᱦᱚᱸ ᱵᱟ᱾ ᱪᱚᱞᱚ ᱵᱚ ᱥᱮᱴᱮᱨ ᱞᱮᱱ ᱜᱮ᱾ ᱛᱟᱵᱚᱱᱟ ᱚᱸᱰᱮ ᱞᱮ ᱥᱮᱴᱮᱨ ᱟᱠᱟᱱᱟ ᱦᱟᱛᱟ᱾ ᱟᱨ ᱦᱟᱛᱟ ᱫᱚ ᱱᱟᱜ ᱛᱟᱵᱚᱱ ᱪᱮᱫ ᱡᱟᱭᱜᱟ ᱠᱟᱱᱟ? ᱱᱚᱣᱟ ᱜᱮ ᱩᱱᱟᱹᱜ ᱫᱚ ᱱᱟᱜ ᱱᱚᱰᱮ ᱛᱤᱱᱟᱹᱜ ᱵᱚᱠᱥ ᱠᱚ ᱢᱮᱱᱟᱜ ᱛᱟᱵᱚᱱ, ᱵᱚᱠᱥ ᱤᱫᱤ ᱜᱮ ᱱᱟᱜ ᱵᱚ ᱦᱮᱡ ᱟᱠᱟᱱᱟ᱾ ᱛᱚ ᱵᱮᱥ ᱱᱟᱜ ᱵᱚ ᱤᱫᱤᱭᱮᱫᱼᱟ, ᱚᱠᱟ ᱞᱮᱠᱟᱱᱟᱜ ᱵᱚ ᱤᱫᱤᱭᱮᱫᱼᱟ, ᱛᱚ ᱠᱷᱩᱞᱟᱹ ᱞᱮᱜᱮ ᱠᱚ ᱟᱨ ᱵᱚᱱ ᱧᱮᱞᱟ ᱱᱟᱜ᱾ ᱟᱫᱚᱧ ᱫᱮᱠᱷᱟᱣ ᱟᱯᱮᱭᱟ ᱛᱟᱵᱚᱱ ᱡᱚᱛᱚ ᱦᱚᱲ ᱜᱮ᱾ ᱦᱩᱭᱩᱜ ᱠᱟᱱᱟ ᱠᱮᱯᱤ ᱮᱱᱴᱟᱨᱯᱨᱟᱭᱤᱡᱽ, ᱨᱚᱯ ᱠᱟᱥᱤᱱᱟᱛᱷ ᱜᱚᱡᱚᱯᱚᱛᱤ ᱦᱟᱛᱟ ᱛᱟᱵᱚᱱ᱾ ᱱᱚᱰᱮ ᱛᱟᱵᱚᱱ ᱨᱤᱯᱮᱭᱟᱨ ᱯᱷᱤᱯᱮᱭᱟᱨᱤᱝ ᱡᱚᱛᱚᱣᱟᱜ ᱦᱩᱭᱩᱜ ᱠᱟᱱᱟ, ᱢᱮᱥᱤᱱ ᱠᱚ, ᱥᱯᱤᱠᱟᱨ ᱠᱚ, ᱱᱚᱣᱟ ᱠᱚ, ᱟᱨ ᱡᱚᱛᱚ ᱯᱨᱚᱠᱟᱨ ᱥᱟᱢᱟᱱ ᱧᱟᱢᱚᱜ ᱠᱟᱱᱟ ᱱᱚᱰᱮ ᱫᱚ᱾ ᱟᱨ ᱟᱵᱚ ᱵᱟᱠᱷᱟᱱ ᱱᱚᱜᱼᱚᱭ ᱠᱚ ᱚᱰᱚᱠ ᱠᱟᱜᱼᱟ, ᱟᱫᱚ ᱚᱠᱟ ᱞᱮᱠᱟᱱᱟᱜ ᱠᱟᱱᱟ ᱱᱟᱜ ᱚᱪᱚᱜ ᱠᱟᱛᱮ ᱱᱟᱝ ᱴᱷᱤᱠᱟᱹᱜᱼᱟ, ᱧᱮᱞ ᱞᱮᱜᱮ ᱵᱚᱱ᱾ ᱟᱨ ᱯᱷᱟᱭᱱᱟᱞ ᱛᱟᱵᱚᱱ ᱱᱟᱜ ᱡᱷᱟᱲᱠᱷᱚᱸᱰ ᱫᱤᱥᱚᱢ ᱞᱮ ᱵᱚᱞᱚ ᱟᱠᱟᱱᱟ᱾ ᱟᱨ ᱜᱟᱹᱰᱤ ᱫᱚᱞᱮ ᱟᱫ ᱠᱮᱜᱼᱟ ᱛᱟᱵᱚᱱ᱾ ᱦᱮᱸ ᱪᱮ ᱜᱚ? ᱵᱟᱝ ᱛᱟᱵᱚᱱ, ᱟᱫ ᱫᱚ ᱵᱟᱝ᱾ ᱯᱮᱲᱟ ᱚᱲᱟᱜ ᱨᱮᱞᱮ ᱵᱟᱹᱜᱤ ᱟᱠᱟᱫᱼᱟ᱾ ᱟᱨ ᱦᱟᱱᱛᱮ ᱛᱟᱵᱚᱱ ᱠᱟᱹᱡ ᱤᱱᱥᱩᱨᱮᱱᱥ ᱠᱚ ᱵᱟᱹᱱᱩᱜᱼᱟ ᱜᱟᱹᱰᱤ ᱨᱮᱭᱟᱜ, ᱛᱚ ᱚᱱᱟ ᱠᱷᱟᱹᱛᱤᱨ ᱱᱟᱜ ᱱᱚᱰᱮ ᱠᱷᱚᱱ ᱫᱚ ᱟᱨ ᱢᱤᱫᱴᱟᱝ ᱜᱟᱹᱰᱤ ᱨᱤᱡᱟᱨᱵᱷ ᱦᱩᱭᱩᱜ ᱠᱟᱱᱟ᱾ ᱛᱟᱲᱟᱢ ᱟᱠᱟᱫ ᱞᱮ ᱴᱟᱴᱟ ᱥᱟᱠᱪᱤ ᱵᱟᱡᱟᱨ᱾ ᱟᱨ ᱡᱟᱦᱟᱸ ᱡᱤᱱᱤᱥ ᱱᱟᱜ ᱞᱮ ᱧᱮᱞᱮᱫ ᱛᱟᱦᱮᱱ ᱦᱟᱛᱟᱣ ᱨᱮ ᱛᱟᱦᱮᱱ, ᱛᱚ ᱚᱸᱰᱮ ᱵᱟᱞᱮ ᱠᱩᱥᱤᱭᱟᱫᱼᱟ᱾ ᱚᱱᱟᱛᱮ ᱥᱟᱠᱪᱤ ᱵᱟᱡᱟᱨ ᱢᱤᱫ ᱫᱷᱟᱣ ᱪᱟᱞᱟᱣ ᱞᱮᱱ ᱜᱮ, ᱚᱸᱰᱮ ᱵᱚᱱ ᱧᱮᱞᱟ, ᱡᱩᱫᱤ ᱯᱚᱥᱚᱸᱫᱟᱜ ᱠᱷᱟᱱ ᱟᱹᱜᱩᱭᱟᱵᱚ, ᱟᱨ ᱵᱟᱠᱷᱟᱱ ᱫᱚ ᱚᱸᱰᱮ ᱠᱷᱚᱱᱟᱜ ᱧᱮᱞ ᱵᱟᱲᱟ ᱠᱟᱛᱮᱫ ᱜᱮ ᱛᱮᱦᱮᱧ ᱫᱚ ᱨᱩᱣᱟᱹᱲ ᱦᱤᱡᱩᱜᱼᱟ᱾ ᱫᱮᱡ ᱟᱠᱟᱱᱟ ᱵᱷᱟᱲᱟ ᱜᱟᱹᱰᱤ ᱨᱮ ᱛᱟᱵᱚᱱ, ᱟᱵᱚᱣᱟᱜ ᱜᱟᱹᱰᱤ ᱫᱚ ᱵᱟᱹᱜᱤᱭᱟᱱᱟ ᱟᱨ ᱯᱩᱨᱟᱹ ᱫᱟᱲ ᱫᱩᱲ᱾ ᱞᱳᱠᱟᱞ, ᱦᱮᱸ ᱵᱟ, ᱞᱳᱠᱟᱞ ᱯᱮᱥᱮᱧᱡᱟᱨ ᱞᱮ ᱵᱮᱱᱟᱣ ᱟᱠᱟᱱᱟ ᱱᱤᱛᱚᱜ ᱫᱚ᱾ ᱟᱨ ᱥᱴᱮᱥᱚᱱ ᱨᱮᱱᱟᱜ ᱥᱮᱴᱮᱨ ᱦᱩᱭ ᱟᱠᱟᱱᱟ ᱛᱟᱵᱚᱱ᱾ ᱟᱨ ᱡᱟᱦᱟᱸ ᱨᱮᱱᱟᱜ ᱪᱟᱞᱟᱜ ᱛᱟᱦᱮᱸ ᱚᱸᱰᱮ ᱫᱚ ᱟᱹᱣᱨᱤ ᱥᱮᱴᱮᱨᱚᱜᱼᱟ, ᱟᱨ 3-4 ᱠᱤᱞᱳᱢᱤᱴᱟᱨ ᱜᱟᱱ ᱢᱮᱱᱟᱜᱼᱟ᱾ ᱟᱨ ᱯᱷᱟᱭᱱᱟᱞᱤ ᱛᱟᱵᱚᱱ ᱞᱮ ᱥᱮᱴᱮᱨ ᱮᱱᱟ ᱴᱟᱴᱟ ᱵᱟᱡᱟᱨ, ᱢᱟᱱᱮ ᱥᱟᱠᱪᱤ ᱵᱟᱡᱟᱨ ᱛᱟᱵᱚᱱ᱾ ᱟᱨ ᱫᱚᱠᱟᱱ ᱛᱟᱵᱚᱱ ᱱᱚᱜᱼᱚᱭ ᱱᱚᱛᱮ ᱨᱮ᱾ ᱟᱨ ᱧᱩᱛᱩᱢ ᱫᱚ ᱱᱟᱜ ᱤᱧ ᱞᱟᱹᱭ ᱟᱯᱮ ᱠᱟᱱᱟ ᱛᱟᱵᱚᱱ᱾ ᱛᱚ ᱚᱱᱠᱟ ᱱᱟᱜ ᱵᱟᱭ ᱧᱮᱞᱚᱜ ᱠᱟᱱᱟ᱾ ᱟᱨ ᱥᱮᱴᱮᱨ ᱜᱚᱫ ᱠᱟᱱᱟ᱾ ᱟᱨ ᱥᱟᱢᱱᱟ ᱦᱚᱸ ᱤᱧ ᱫᱮᱠᱷᱟᱣ ᱟᱯᱮᱭᱟ ᱛᱚᱵᱮ ᱚᱠᱟᱨᱮ ᱟᱨ ᱪᱮᱫ ᱞᱮᱠᱟ ᱠᱩᱥᱤᱭᱟᱜ ᱠᱟᱱᱟ, ᱪᱮᱫ ᱞᱮᱠᱟ ᱵᱟᱞᱮ ᱠᱩᱥᱤᱭᱟᱜ ᱠᱟᱱᱟ᱾ ᱟᱨ ᱡᱚᱛᱚ ᱜᱮ ᱛᱟᱵᱚᱱ ᱞᱮ ᱦᱮᱡ ᱟᱠᱟᱱᱟ᱾ ᱟᱨ ᱴᱟᱴᱟ ᱵᱟᱡᱟᱨ ᱦᱮᱡ ᱦᱮᱡ ᱛᱮ ᱢᱮᱫ ᱦᱟᱹᱠᱩ ᱫᱚ ᱜᱚᱥᱚ ᱪᱟᱵᱟ ᱦᱩᱭ ᱜᱚᱫ ᱟᱠᱟᱱᱟ ᱵᱟᱹᱵᱩ ᱟᱡ ᱫᱚ᱾ ᱪᱟᱹᱭ, ᱪᱟᱹᱭ᱾ ᱟᱨ ᱱᱚᱜᱼᱚ ᱱᱚᱰᱮ ᱜᱮ ᱱᱟᱜ ᱫᱚᱠᱟᱱ ᱛᱟᱵᱚᱱ, ᱥᱨᱤᱨᱟᱢ ᱮᱱᱴᱟᱨᱯᱨᱟᱭᱤᱡᱮᱥ᱾ ᱦᱳᱭ, ᱱᱚᱰᱮ ᱡᱚᱛᱚ ᱞᱮᱠᱟᱱ ᱢᱮᱥᱤᱱ ᱠᱚ ᱧᱟᱢᱚᱜ ᱠᱟᱱᱟ ᱛᱟᱵᱚᱱ, ᱥᱟᱢᱟᱱ ᱠᱚᱦᱚᱸ ᱧᱟᱢᱚᱜ ᱠᱟᱱᱟ, ᱵᱚᱠᱥ ᱠᱚᱦᱚᱸ ᱧᱟᱢᱚᱜ ᱠᱟᱱᱟ, ᱱᱚᱣᱟ ᱠᱚ ᱢᱟᱨᱮᱱᱟᱜ ᱠᱚ᱾ ᱟᱨ ᱵᱷᱤᱛᱤᱨ ᱨᱮᱱᱟᱜ ᱵᱚ ᱪᱟᱞᱟᱣ ᱚᱠᱟ ᱥᱮᱫ ᱪᱮᱫ ᱠᱚ ᱧᱟᱢᱚᱜ ᱠᱟᱱᱟ? ᱦᱮᱸ, ᱟᱵᱚ ᱥᱮᱫ ᱫᱚ ᱢᱟᱨᱟᱝ ᱢᱟᱨᱟᱝ ᱵᱤᱞᱰᱤᱝ ᱵᱟᱹᱱᱩᱜᱼᱟ ᱛᱟᱵᱚᱱ, ᱱᱚᱛᱮ ᱫᱚ ᱦᱟᱱᱮ ᱤᱭᱟᱹ ᱴᱩᱯᱤ ᱠᱚ ᱚᱪᱚᱜ ᱜᱚᱫᱚᱜᱼᱟ᱾ ᱦᱳᱭ ᱡᱮ, ᱱᱚᱜᱼᱚᱭ ᱱᱚᱝᱠᱟ᱾ ᱯᱟᱨᱣᱟ ᱠᱚ ᱱᱚᱝᱠᱟ ᱫᱚᱠᱚ᱾ ᱟᱪᱪᱷᱟ᱾ ᱟᱨ ᱯᱷᱟᱭᱱᱟᱞ ᱛᱟᱵᱚᱱᱟ, ᱯᱷᱟᱭᱱᱟᱞ ᱮᱱᱟ ᱵᱚᱠᱥ ᱤᱫᱤ᱾ ᱟᱨ ᱵᱚᱠᱥ ᱜᱚᱫᱟᱢ ᱨᱮᱜᱮ ᱞᱮ ᱛᱤᱸᱜᱩ ᱟᱠᱟᱱᱟ ᱛᱟᱵᱚᱱ ᱡᱚᱛᱚ ᱠᱚᱲᱟ ᱠᱚ᱾ ᱟᱨ ᱫᱮᱠᱷᱟᱣ ᱧᱚᱜ ᱟᱯᱮᱭᱟ ᱛᱟᱵᱚᱱ ᱪᱮᱫ ᱞᱮᱠᱟᱱ ᱵᱚᱠᱥ ᱱᱟᱦᱟᱜ ᱞᱮ ᱤᱫᱤᱭᱮᱫᱼᱟ ᱟᱨ ᱪᱮᱫ ᱪᱮᱫ ᱥᱟᱢᱟᱱ ᱠᱚ ᱢᱮᱱᱟᱜᱼᱟ ᱱᱚᱰᱮ᱾ ᱟᱨ ᱡᱚᱛᱚ ᱞᱮᱠᱟᱱᱟᱜ ᱜᱮ ᱧᱟᱢᱚᱜ ᱠᱟᱱᱟ ᱛᱟᱵᱚᱱ, ᱥᱟᱣᱩᱱᱰ ᱠᱷᱚᱱ, ᱢᱮᱥᱤᱱ ᱠᱷᱚᱱ, ᱞᱟᱭᱤᱴ ᱯᱷᱟᱭᱤᱴ ᱡᱚᱛᱚᱣᱟᱜ ᱛᱟᱵᱚᱱ᱾ ᱟᱨ ᱩᱱᱤ ᱠᱚᱲᱟ ᱛᱟᱵᱚᱱ ᱯᱷᱤᱴᱤᱝ ᱯᱷᱟᱴᱟᱝ ᱮ ᱪᱷᱩᱴᱟᱹᱣ ᱠᱟᱱᱟ ᱱᱟᱜ᱾ ᱛᱟᱵᱚᱱ ᱱᱚᱜᱼᱚᱭ ᱱᱚᱣᱟ ᱢᱚᱰᱮᱞ ᱱᱟᱜ ᱞᱮ ᱤᱫᱤᱭᱮᱫᱼᱟ᱾ ᱦᱳᱭ᱾ ᱟᱨ ᱛᱟᱡᱟᱣᱟᱜ ᱜᱮ ᱯᱟᱞᱮ᱾ ᱦᱮᱸ? ᱦᱳᱭ ᱵᱟ᱾ ᱟᱨ ᱥᱟᱣᱩᱱᱰ ᱠᱚ ᱛᱟᱵᱚᱱ ᱤᱧ ᱫᱮᱠᱷᱟᱣ ᱟᱯᱮᱭᱟ, ᱱᱚᱜᱼᱚᱭ ᱴᱟᱭᱜᱚᱨ ᱡᱟᱹᱞᱤ ᱦᱚᱸ ᱢᱮᱱᱟᱜᱼᱟ᱾ ᱟᱨ ᱦᱟᱱᱟ ᱱᱤᱛᱚᱜ ᱡᱟᱦᱟᱸ ᱪᱟᱹᱞᱩ ᱟᱠᱟᱱᱟ ᱱᱚᱜᱼᱚᱭ ᱱᱟ ᱰᱚᱵᱚᱞ 18, ᱚᱱᱟ ᱦᱚᱸ ᱢᱮᱱᱟᱜ ᱜᱮᱭᱟ᱾ ᱡᱟᱦᱟᱸ ᱛᱤᱱᱟᱹᱜ ᱱᱟᱣᱟ ᱢᱟᱨᱠᱮᱴ ᱨᱮ ᱪᱟᱹᱞᱩ ᱟᱠᱟᱱᱟ ᱚᱱᱟ ᱰᱤᱡᱟᱭᱤᱱ ᱡᱚᱛᱚ ᱛᱟᱵᱚᱱ ᱢᱮᱱᱟᱜᱼᱟ, ᱥᱮᱸᱜᱮᱞᱟᱜ ᱠᱚ, ᱰᱚᱵᱚᱞᱟᱜ ᱠᱚ, ᱴᱤᱭᱩᱴᱟᱨ ᱯᱷᱤᱭᱩᱴᱟᱨ ᱠᱚ, ᱠᱷᱚᱲᱚ ᱠᱚ, ᱠᱮᱵᱤᱱᱮᱴ ᱠᱚ, ᱡᱟᱦᱟᱸ ᱛᱤᱱᱟᱹᱜ ᱜᱮ ᱛᱟᱵᱚᱱ᱾ ᱰᱚᱵᱚᱞ ᱴᱟᱭᱜᱚᱨ ᱦᱚᱸ ᱢᱮᱱᱟᱜᱼᱟ ᱛᱟᱵᱚᱱ, ᱱᱚᱣᱟ ᱞᱟᱛᱟᱨ ᱨᱮ ᱢᱮᱱᱟᱜᱼᱟ᱾ ᱟᱨ ᱱᱚᱜᱼᱚᱭ ᱱᱟ ᱡᱟᱹᱞᱤ ᱯᱷᱟᱹᱞᱤ ᱠᱚ, ᱱᱚᱣᱟ ᱫᱚ ᱨᱮᱧᱡᱽ ᱵᱟᱠᱷᱨᱟ ᱛᱟᱵᱚᱱ᱾ ᱡᱚᱦᱟᱨ ᱜᱮ ᱛᱟᱵᱚᱱ, ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱟᱨ ᱦᱚᱞᱟ ᱛᱟᱵᱚᱱ ᱦᱮᱡ ᱦᱮᱡ ᱛᱮ ᱚᱲᱟᱜ ᱥᱮᱴᱮᱨ ᱵᱟᱡᱟᱣ ᱮᱱᱟ ᱛᱟᱵᱚᱱ ᱧᱤᱫᱟᱹ 12ᱴᱟ᱾ ᱛᱚ ᱱᱚᱰᱮᱱᱟᱜ ᱥᱮᱴᱚᱯ ᱨᱮᱰᱤ ᱟᱠᱟᱱᱟ ᱛᱟᱵᱚᱱ, ᱴᱮᱥᱴᱤᱝ ᱪᱟᱹᱞᱩ ᱞᱟᱹᱜᱤᱫ ᱱᱟᱦᱟᱜ᱾ ᱟᱨ ᱪᱮᱫ ᱞᱮᱠᱟᱱᱟᱜ ᱥᱟᱰᱮ ᱠᱟᱱᱟ ᱧᱮᱞᱟᱵᱚ, ᱟᱨ ᱤᱧ ᱫᱮᱠᱷᱟᱣ ᱧᱚᱜ ᱟᱯᱮ ᱛᱟᱵᱚᱱ᱾ ᱯᱩᱨᱟᱹ ᱯᱚᱯ ᱢᱚᱰᱮᱞ ᱠᱟᱱᱟ ᱛᱟᱵᱚᱱ ᱵᱮᱥ ᱫᱚ᱾ ᱟᱨ ᱱᱚᱣᱟ ᱢᱟ ᱢᱟᱨᱮᱱᱟᱜ ᱜᱮ, ᱟᱨ ᱚᱱᱮ ᱚᱱᱟ ᱪᱮᱛᱟᱱ ᱨᱮᱭᱟᱜ ᱠᱮᱵᱤᱱᱮᱴ ᱛᱟᱵᱚᱱ ᱱᱟᱣᱟᱱᱟᱜ ᱦᱮᱡ ᱟᱠᱟᱱᱟ ᱱᱟᱜ᱾ ᱛᱚ ᱴᱮᱥᱴᱤᱝ ᱞᱮᱜᱮ ᱵᱚᱱ ᱢᱟᱲᱟᱝ ᱪᱮᱫ ᱞᱮᱠᱟ ᱵᱩᱡᱷᱟᱹᱜ ᱠᱟᱱᱟ᱾ ᱱᱚᱛᱮ ᱨᱮ ᱚᱯᱟᱨᱮᱴᱚᱨ ᱢᱤᱫᱴᱟᱝ ᱛᱟᱵᱚᱱ ᱪᱷᱩᱴᱟᱹᱣ ᱠᱟᱱᱟ ᱯᱩᱨᱟᱹ ᱡᱳᱨᱥᱳᱨ᱾ ᱟᱨ ᱱᱚᱣᱟ ᱠᱚᱨᱮ ᱥᱟᱢᱟᱱ ᱠᱚ ᱢᱮᱱᱟᱜ ᱜᱮᱭᱟ ᱛᱟᱵᱚᱱ, ᱟᱨ ᱟᱫᱷᱟᱱ ᱥᱟᱢᱟᱱ ᱟᱹᱣᱨᱤ ᱦᱤᱡᱩᱜᱼᱟ᱾ ᱛᱚ ᱢᱟᱲᱟᱝ ᱵᱚ ᱴᱮᱥᱴᱤᱝ ᱞᱟᱦᱟ ᱞᱮᱜᱮ, ᱛᱟᱨᱯᱚᱨ ᱱᱟᱜ ᱫᱮᱠᱷᱟᱣ ᱯᱮᱭᱟ᱾ ᱯᱷᱟᱭᱱᱟᱞᱤ ᱴᱮᱥᱴᱤᱝ ᱪᱟᱹᱞᱩ ᱠᱟᱱᱟ ᱛᱟᱵᱚᱱ, ᱪᱮᱫ ᱞᱮᱠᱟ ᱥᱟᱰᱮ ᱠᱟᱱᱟ ᱱᱤᱭᱟᱹ ᱫᱚ ᱞᱟᱹᱭᱟ᱾ ᱟᱨ ᱱᱚᱜᱼᱚᱭ ᱱᱚᱝᱠᱟ ᱛᱟᱵᱚᱱ ᱛᱟᱦᱮᱸ ᱞᱮᱱᱟ ᱛᱮᱦᱮᱧᱟᱜ ᱵᱷᱤᱰᱤᱭᱳ ᱱᱟᱜ᱾ ᱪᱮᱫ ᱞᱮᱠᱟ ᱵᱩᱡᱷᱟᱹᱣ ᱠᱮᱫᱼᱟ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱟᱨ ᱪᱮᱫ ᱞᱮᱠᱟ ᱱᱟᱜ ᱯᱮ ᱟᱸᱡᱚᱢ ᱠᱮᱫ ᱛᱟᱵᱚᱱ ᱥᱟᱣᱩᱱᱰ, ᱵᱷᱚᱭᱮᱥ ᱠᱚ, ᱛᱚ ᱱᱤᱦᱟᱹᱛᱤ ᱯᱮ ᱞᱟᱹᱭᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱜᱮᱵᱚᱱ ᱢᱩᱪᱟᱹᱫᱮᱜᱼᱟ᱾ ᱛᱚ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱟᱨ ᱡᱟᱦᱟᱸ ᱨᱮᱜᱮ ᱱᱟᱜ ᱪᱮᱱᱮᱞ ᱨᱮ ᱱᱟᱣᱟ ᱜᱮᱯᱮ ᱦᱮᱡ ᱟᱠᱟᱱᱟ ᱛᱟᱵᱚᱱ, ᱪᱮᱱᱮᱞ ᱥᱟᱵᱥᱠᱨᱟᱭᱤᱵ ᱠᱟᱜ ᱯᱮ᱾